ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱵᱚᱭᱦᱟ ᱠᱚ, ᱢᱤᱫ ᱠᱷᱚᱵᱚᱨ ᱤᱧ ᱵᱟᱰᱟᱭ ᱦᱚᱪᱚᱭᱮᱫ ᱵᱚᱱᱟ᱾ ᱱᱚᱣᱟ ᱠᱷᱚᱵᱚᱨ ᱫᱚ ᱜᱷᱚᱴᱱᱟ ᱜᱷᱚᱴᱟᱣ ᱟᱠᱟᱱ, ᱡᱟᱦᱟᱸ ᱫᱚ ᱵᱟᱝᱜᱟᱞ ᱯᱚᱱᱚᱛ, ᱳᱭᱮᱥᱴ ᱵᱮᱝᱜᱚᱞ, ᱢᱟᱞᱫᱟ ᱰᱤᱥᱴᱨᱤᱠᱴ, ᱫᱚᱠᱠᱷᱤᱱ ᱫᱤᱱᱟᱡᱽᱯᱩᱨ ᱵᱟᱞᱩᱨᱜᱷᱟᱴ ᱥᱚᱦᱚᱨ ᱨᱮ, ᱡᱟᱦᱟᱸ ᱫᱚ ᱟᱵᱚᱨᱮᱱ ᱜᱚᱜᱚ ᱦᱚᱲ ᱠᱚ TMC party ᱨᱮᱠᱚ ᱛᱟᱦᱮᱸ ᱠᱟᱱᱟ᱾ ᱩᱱᱠᱩ ᱫᱚ ᱚᱱᱟ TMC party ᱠᱷᱚᱱ BJP party ᱨᱮᱠᱚ ᱪᱟᱞᱟᱣᱱᱟ᱾ BJP party ᱨᱮ ᱪᱟᱞᱟᱣ ᱠᱟᱛᱮᱫ ᱚᱸᱰᱮ ᱠᱷᱚᱱ ᱨᱩᱣᱟᱹᱲ ᱦᱤᱡᱩᱜ ᱞᱟᱹᱜᱤᱫ TMC ᱵᱟᱯᱮᱥ ᱠᱚ ᱨᱩᱣᱟᱹᱲ ᱦᱤᱡᱩᱜ ᱠᱟᱱᱟ᱾ ᱚᱱᱟ ᱨᱩᱣᱟᱹᱲ ᱦᱤᱡᱩᱜ ᱨᱮᱱᱟᱜ ᱯᱟᱱᱤᱥᱢᱮᱱᱴ ᱠᱚ ᱮᱢᱟᱜ ᱠᱚᱣᱟ᱾ TMC ᱥᱚᱨᱠᱟᱨ, ᱵᱟᱝᱜᱟᱞ ᱥᱚᱨᱠᱟᱨ ᱫᱚ ᱟᱵᱚᱨᱮᱱ ᱜᱚᱜᱚ ᱦᱚᱲ ᱛᱤᱱᱟᱹᱜ ᱯᱮᱭᱟ ᱜᱚᱜᱚ ᱦᱚᱲ ᱠᱚ ᱛᱟᱦᱮᱸ ᱠᱟᱱᱟ, ᱩᱱᱠᱩ ᱫᱚ ᱯᱟᱯ ᱨᱮᱱᱟᱜ ᱠᱩᱲᱟᱹᱭ ᱮᱢᱟᱜ ᱠᱚᱣᱟ᱾ 1 ᱠᱤᱞᱳᱢᱤᱴᱟᱨ ᱡᱤᱞᱤᱧ ᱠᱷᱚᱱ ᱛᱟᱵᱮᱨ ᱛᱟᱵᱮᱨ ᱛᱮ ᱦᱮᱡ ᱦᱚᱪᱚ ᱠᱮᱫ ᱠᱚᱣᱟ ᱵᱤᱫᱷᱟᱱ ᱥᱚᱵᱷᱟ ᱛᱮ᱾ ᱚᱸᱰᱮ ᱵᱤᱫᱷᱟᱱ ᱥᱚᱵᱷᱟ ᱨᱮ ᱦᱮᱡ ᱠᱟᱛᱮ ᱛᱟᱵᱮᱨ ᱛᱟᱵᱮᱨ ᱛᱮᱠᱚ ᱦᱮᱡ ᱮᱱᱟ᱾ ᱟᱫᱚ ᱩᱱᱠᱩ TMC party ᱨᱮᱭ ᱥᱮᱞᱮᱫ ᱠᱮᱫ ᱠᱚᱣᱟ ᱵᱟᱝᱜᱟᱞ ᱥᱚᱨᱠᱟᱨ, ᱳᱭᱮᱥᱴ ᱵᱮᱝᱜᱚᱞ ᱨᱮᱱ TMC ᱥᱚᱨᱠᱟᱨ ᱫᱚ᱾ ᱵᱚᱭᱦᱟ ᱠᱚ, ᱱᱚᱣᱟ ᱠᱷᱚᱵᱚᱨ ᱫᱚ ᱠᱟᱱᱟ ᱵᱟᱝᱜᱟᱞ ᱯᱚᱱᱚᱛ, ᱳᱭᱮᱥᱴ ᱵᱮᱝᱜᱚᱞ, ᱢᱟᱞᱫᱟ ᱰᱤᱥᱴᱨᱤᱠᱴ, ᱫᱚᱠᱠᱷᱤᱱ ᱫᱤᱱᱟᱡᱽᱯᱩᱨ, ᱵᱟᱞᱩᱨᱜᱷᱟᱴ ᱟᱹᱛᱩ ᱨᱮᱱᱟᱜ ᱠᱟᱱᱟ᱾ ᱵᱚᱭᱦᱟ ᱠᱚ, TMC Bengal ᱥᱚᱨᱠᱟᱨ ᱫᱚ ᱱᱩᱠᱩ ᱯᱮᱭᱟ ᱜᱚᱜᱚ ᱦᱚᱲᱮ ᱛᱟᱵᱮᱨ ᱛᱟᱵᱮᱨ ᱛᱮ ᱪᱟᱞᱟᱣ ᱦᱚᱪᱚ ᱠᱮᱫ ᱠᱚ, ᱢᱟᱱᱮ ᱟᱵᱚ ᱥᱟᱱᱛᱟᱞ ᱥᱚᱢᱟᱡᱽ ᱮ ᱛᱟᱵᱮᱨ ᱦᱚᱪᱚ ᱠᱮᱫᱟᱭ᱾ ᱚᱱᱟ ᱤᱭᱟᱹᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱨᱟᱸᱜᱟᱣ ᱮᱱᱟ᱾ ᱚᱱᱟ ᱤᱭᱟᱹᱛᱮ ᱵᱟᱝᱜᱟᱞᱮ ᱵᱚᱱᱫᱷ ᱠᱮᱫᱟ᱾ ᱪᱮᱫᱟᱜ ᱱᱩᱭ TMC Bengal ᱥᱚᱨᱠᱟᱨ ᱫᱚ ᱪᱮᱫᱟᱜ ᱟᱞᱮᱨᱮᱱ ᱯᱮᱭᱟ ᱜᱚᱜᱚ ᱦᱚᱲ ᱚᱱᱟ ᱯᱟᱨᱴᱤ ᱦᱟᱸᱰᱮ ᱱᱟᱰᱮ ᱩᱪᱟᱹᱲᱚᱜ ᱠᱷᱟᱹᱛᱤᱨ ᱛᱮ ᱪᱮᱫᱟᱜ ᱮ ᱛᱟᱵᱮᱨ ᱛᱟᱵᱮᱨ ᱛᱮ ᱯᱟᱱᱤᱥᱢᱮᱱᱴ ᱮᱢ ᱠᱟᱛᱮᱫ ᱪᱮᱫᱟᱜ ᱯᱟᱨᱴᱤ ᱨᱮ, TMC party ᱨᱮ ᱥᱮᱞᱮᱫ ᱠᱮᱫ ᱠᱚᱣᱟ ᱵᱟᱝᱜᱟᱞ ᱥᱚᱨᱠᱟᱨ? ᱱᱚᱣᱟ ᱤᱭᱟᱹ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱨᱟᱸᱜᱟᱣ ᱮᱱᱟᱭ᱾ ᱨᱟᱸᱜᱟᱣ ᱤᱭᱟᱹ ᱠᱟᱛᱮᱫ ᱜᱮ ᱵᱟᱝᱜᱟᱞ ᱫᱚᱭ ᱵᱚᱱᱫᱷ ᱠᱮᱫᱟ᱾ ᱵᱟᱝᱜᱟᱞ ᱵᱚᱱᱫᱷ ᱨᱮ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱰᱤᱜᱟᱱ ᱯᱟᱸᱪ ᱫᱚᱯᱷᱟ ᱫᱟᱹᱵᱤ ᱤᱫᱤᱭᱟ ᱠᱟᱛᱮᱫ ᱠᱚ ᱢᱮᱱ ᱟᱠᱟᱫᱼᱟ᱾ ᱢᱤᱫᱴᱮᱱ ᱫᱚ ᱟᱵᱚᱣᱟᱜ ᱥᱟᱱᱛᱟᱞᱤ ᱚᱞ ᱪᱤᱠᱤ ᱯᱟᱲᱦᱟᱣ ᱠᱟᱛᱮ ᱡᱟᱛᱮ ᱱᱚᱠᱨᱤ ᱪᱟᱹᱠᱨᱤ ᱠᱚ ᱧᱟᱢ, ᱟᱨ ᱢᱤᱫᱴᱮᱱ ᱫᱚ ᱟᱵᱚᱣᱟᱜ ᱦᱟᱥᱟ ᱨᱮ ᱫᱤᱠᱩ ᱪᱟ ᱵᱟᱜᱟᱱᱮ ᱵᱮᱱᱟᱣ ᱞᱮᱫᱟ, ᱵᱮᱱᱟᱣ ᱞᱮᱫ ᱛᱮ ᱚᱱᱟ ᱪᱟ ᱵᱟᱜᱟᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱮ ᱥᱟᱱᱛᱟᱞ ᱥᱚᱢᱟᱡᱽ ᱫᱚ ᱚᱱᱟ ᱫᱚᱭ ᱵᱤᱨᱳᱫᱷ ᱞᱮᱫᱟ, ᱟᱞᱮᱭᱟᱜ ᱦᱟᱥᱟ ᱠᱟᱱᱟ ᱚᱱᱟ ᱫᱚ᱾ ᱚᱱᱟ ᱦᱟᱥᱟ ᱵᱤᱨᱳᱫᱷ ᱨᱮ ᱟᱵᱚᱨᱮᱱ ᱚᱱᱟ ᱪᱟ ᱵᱟᱜᱟᱱ ᱥᱩᱨ ᱨᱮᱜᱮ ᱟᱵᱚᱨᱮᱱ ᱢᱤᱫᱴᱮᱱ ᱜᱚᱜᱚ ᱦᱚᱲ SP ᱛᱟᱦᱮᱸ ᱠᱟᱱ ᱡᱚᱠᱷᱟᱡ ᱨᱮᱜᱮ ᱟᱵᱚᱨᱮᱱ ᱜᱚᱜᱚ ᱦᱚᱲ ᱫᱚ ᱢᱤᱫᱴᱮᱱ ᱯᱩᱞᱤᱥ ᱴᱷᱮᱡ ᱠᱷᱚᱱ ᱚᱱᱟ ᱪᱟ ᱵᱟᱜᱟᱱ ᱴᱷᱮᱡ ᱜᱮ ᱚᱸᱰᱮ ᱜᱮ ᱴᱷᱩ ᱦᱚᱪᱚ ᱟᱠᱟᱱᱟᱭ᱾ ᱟᱵᱚᱨᱮᱱ ᱜᱚᱜᱚ ᱦᱚᱲ ᱢᱤᱫ ᱜᱚᱜᱚ ᱦᱚᱲᱮ ᱴᱷᱩ ᱦᱚᱪᱚ ᱟᱠᱟᱱ ᱯᱩᱞᱤᱥ ᱴᱷᱮᱡ ᱠᱷᱚᱱ, ᱩᱱᱤ ᱯᱩᱞᱤᱥ ᱫᱚᱠᱚ ᱟᱨᱮᱥᱴ ᱟᱠᱟᱫᱮᱭᱟ᱾ ᱟᱨ ᱚᱠᱚᱭᱴᱟᱜ SP ᱛᱟᱦᱮᱸ ᱠᱟᱱ ᱡᱚᱠᱷᱟᱡ ᱨᱮ ᱴᱷᱩ ᱦᱚᱪᱚ ᱟᱠᱟᱱ ᱟᱵᱚᱨᱮᱱ ᱜᱚᱜᱚ ᱦᱚᱲ, ᱩᱱᱤ SP ᱫᱚ ᱵᱟᱝ ᱠᱚ ᱟᱨᱮᱥᱴ ᱟᱠᱟᱫᱮᱭᱟ ᱱᱤᱛ ᱦᱟᱹᱵᱤᱡ ᱛᱮ᱾ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱫᱟᱹᱵᱤ ᱟᱠᱟᱫᱼᱟ ᱡᱟᱛᱮ ᱩᱱᱤ SP ᱦᱚᱸᱠᱚ ᱟᱨᱮᱥᱴᱮ ᱢᱟ ᱡᱚᱞᱫᱤ ᱥᱮ ᱡᱚᱞᱫᱤ ᱟᱨ ᱠᱟᱹᱲᱤ ᱠᱟᱨᱣᱟᱭ ᱠᱚ ᱮᱢᱟᱭ ᱢᱟ᱾ ᱵᱚᱭᱦᱟ ᱠᱚ, ᱱᱚᱣᱟ ᱠᱚ ᱫᱟᱹᱵᱤ ᱟᱠᱟᱫᱼᱟ ᱵᱚᱭᱦᱟ ᱠᱚ᱾ ᱟᱨᱦᱚᱸ ᱟᱹᱰᱤ ᱜᱟᱱ ᱠᱚ ᱫᱟᱹᱵᱤ ᱟᱠᱟᱫᱼᱟ ᱵᱚᱭᱦᱟ ᱠᱚ᱾ ᱵᱚᱭᱦᱟ ᱠᱚ, ᱪᱮᱫ ᱠᱚ ᱫᱟᱹᱵᱤ ᱟᱠᱟᱫᱼᱟ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱝᱜᱟᱞ ᱵᱚᱱᱫᱷ ᱨᱮ ᱪᱮᱫ ᱠᱚ ᱨᱚᱲ ᱦᱚᱪᱚ ᱟᱠᱟᱫᱼᱟᱭ, ᱚᱱᱟ ᱟᱯᱮ ᱛᱷᱚᱲᱟ ᱜᱟᱱ ᱵᱷᱤᱰᱤᱭᱳ ᱠᱞᱤᱯ ᱧᱮᱞ ᱞᱮ ᱛᱟᱵᱚᱱ ᱯᱮ᱾ আদিবাসী বিরোধী রাজ্য সরকার হুঁশিয়ার। মাননীয় রাষ্ট্রপতি চেহারাকে নিয়ে প্রধানমন্ত্রী অখিল মানছি না, মানব না। মাননীয় রাষ্ট্রপতিকে চেহারাকে নিয়ে ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱤᱦᱤᱧ ᱡᱟᱦᱟᱸ ᱛᱤᱦᱤᱧ ᱡᱟᱛᱤᱭᱚ ᱨᱳᱰ 34 ᱱᱟᱢᱵᱟᱨ ᱨᱳᱰ ᱚᱵᱚᱨᱳᱫᱷ ᱟᱠᱟᱱᱟ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ᱾ ᱱᱚᱣᱟ ᱨᱳᱰ ᱯᱮ ᱚᱵᱚᱨᱳᱫᱷ ᱟᱠᱟᱫ, ᱱᱚᱣᱟ ᱫᱚ ᱪᱮᱫ ᱵᱟᱠᱷᱨᱟ ᱛᱮ? ᱦᱮᱸ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱵᱟᱝᱞᱟ ᱵᱚᱱᱫᱷ ᱛᱮᱦᱮᱧ ᱰᱟᱠᱨᱟᱣ ᱢᱮᱱᱟᱜᱼᱟ᱾ ᱚᱱᱟ ᱞᱟᱹᱜᱤᱫ ᱛᱮ ᱟᱵᱚ ᱵᱚᱱ ᱵᱟᱰᱟᱭᱟ, ᱵᱟᱞᱩᱨᱜᱷᱟᱴ ᱨᱮᱱᱟᱜ ᱯᱮᱭᱟ ᱜᱚᱜᱚ ᱦᱚᱲ, ᱟᱹᱫᱤᱵᱟᱹᱥᱤ ᱜᱚᱜᱚ ᱦᱚᱲ, ᱛᱟᱵᱮᱨ ᱛᱟᱵᱮᱨ ᱛᱮ, ᱛᱟᱵᱮᱨ ᱛᱟᱵᱮᱨ ᱛᱮ ᱫᱚᱞ ᱠᱚ ᱯᱷᱮᱨᱚᱛ ᱠᱮᱫ ᱠᱚᱣᱟ᱾ ᱱᱤᱭᱟᱹ ᱫᱚ ᱥᱩᱫᱷᱩ ᱩᱱᱠᱩ ᱢᱚᱛᱚ ᱚᱯᱚᱢᱟᱱ ᱫᱚ ᱵᱟᱝ ᱠᱟᱱᱟ, ᱱᱤᱭᱟᱹ ᱫᱚ ᱯᱩᱨᱟᱹ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱟᱜ ᱚᱯᱚᱢᱟᱱ ᱠᱟᱱᱟ᱾ ᱟᱨ ᱚᱱᱟ ᱥᱟᱞᱟᱜ ᱛᱮ ᱵᱷᱟᱨᱚᱛ ᱫᱤᱥᱚᱢ ᱨᱮᱱ ᱱᱟᱨᱤ ᱠᱚᱣᱟᱜ ᱥᱮ ᱢᱚᱦᱤᱞᱟ ᱠᱚᱣᱟᱜ ᱚᱯᱚᱢᱟᱱ ᱠᱟᱱᱟ᱾ ᱛᱚ ᱱᱚᱣᱟ ᱫᱚ ᱟᱹᱰᱤ ᱢᱟᱨᱟᱝ ᱫᱩᱨᱵᱷᱟᱜᱽᱜᱚ ᱵᱤᱥᱚᱭ ᱠᱟᱱᱟ ᱡᱮ ᱫᱚᱞ ᱯᱷᱮᱨᱚᱛ ᱧᱩᱛᱩᱢ ᱛᱮ ᱱᱚᱝᱠᱟ ᱵᱟᱨ ᱵᱟᱨ ᱱᱤᱥᱲᱟᱹ ᱪᱟᱞᱟᱜ ᱠᱟᱱᱟ᱾ ᱥᱚᱨᱠᱟᱨ ᱪᱮᱛᱟᱱ ᱨᱮᱦᱚᱸ ᱱᱚᱝᱠᱟ ᱵᱮᱵᱟᱹᱲᱤᱡ ᱚᱵᱚᱥᱛᱷᱟ, ᱟᱵᱚ ᱠᱚ ᱱᱤᱥᱲᱟᱹᱣ ᱤᱫᱤᱭᱮᱫ ᱵᱚᱱᱟ᱾ ᱟᱨ ᱢᱟᱱᱮ, ᱟᱨ ᱯᱟᱨᱴᱤ ᱵᱟᱞᱟ ᱦᱚᱸᱠᱚ ᱱᱤᱥᱲᱟᱹᱣᱮᱫ ᱵᱚᱱᱟ᱾ ᱛᱚ ᱚᱱᱟ ᱞᱟᱹᱜᱤᱫ ᱛᱮ ᱟᱵᱚ ᱫᱚ ᱢᱟᱹᱱᱢᱤ ᱞᱮᱠᱟ ᱵᱟᱠᱚ ᱧᱮᱞᱮᱫ ᱵᱚᱱᱟ᱾ ᱛᱟᱵᱚᱱᱟ᱾ ᱚᱱᱟ ᱞᱟᱹᱜᱤᱫ ᱛᱮ ᱛᱮᱦᱮᱧ ᱯᱟᱸᱪ ᱫᱚᱯᱷᱟ ᱫᱟᱹᱵᱤ ᱤᱫᱤ ᱠᱟᱛᱮᱫ ᱜᱮ, ᱯᱟᱸᱪ ᱫᱚᱯᱷᱟ ᱫᱟᱹᱵᱤ ᱤᱫᱤ ᱠᱟᱛᱮᱫ ᱵᱟᱝᱞᱟ ᱵᱚᱱᱫ ᱟᱞᱮ ᱞᱮ ᱰᱟᱠᱨᱟᱣ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ᱾ ᱟᱨ ᱚᱱᱟ ᱥᱟᱞᱟᱜ ᱛᱮ ᱡᱟᱦᱟᱸᱭ ᱢᱮᱱ ᱚᱵᱷᱤᱡᱩᱠᱛᱚ ᱠᱟᱱᱟ, ᱱᱤᱛ ᱦᱟᱹᱵᱤᱡ ᱡᱟᱦᱟᱸ ᱠᱚ ᱮᱨᱮᱥᱴ ᱟᱠᱟᱫᱮᱭᱟ, ᱩᱱᱤ ᱡᱟᱦᱟᱸᱛᱮ ᱵᱟᱞᱩᱜᱷᱟᱴ ᱨᱮᱱᱟᱜ ᱜᱷᱚᱴᱚᱱᱟ ᱤᱫᱤ ᱠᱟᱛᱮ ᱩᱱᱤ ᱡᱟᱛᱮ ᱠᱚ ᱮᱨᱮᱥᱴ ᱢᱟ, ᱚᱱᱟ ᱥᱟᱞᱟᱜ ᱛᱮ ᱪᱟ ᱵᱟᱜᱟᱱ ᱟᱨ ᱚᱱᱟ ᱥᱟᱞᱟᱜ ᱛᱮ ᱟᱨᱦᱚᱸ ᱚᱞᱚᱜ ᱯᱟᱲᱦᱟᱜ ᱨᱮᱱᱟᱜ ᱱᱚᱣᱟ ᱢᱚᱬᱮ ᱫᱚᱯᱷᱟ ᱫᱟᱹᱵᱤ ᱢᱮᱱᱟᱜ ᱛᱟᱞᱮᱭᱟ᱾ ᱟᱫᱚ ᱱᱚᱣᱟ ᱛᱤᱦᱤᱧ ᱱᱚᱰᱮ ᱨᱳᱰ ᱯᱮ ᱚᱵᱚᱨᱳᱫᱷ ᱠᱟᱜ, ᱱᱚᱣᱟ ᱫᱚ ᱪᱮᱫ, ᱟᱫᱚ ᱪᱮᱫ ᱯᱮ ᱠᱷᱚᱡᱚᱜ ᱠᱟᱱᱟ ᱱᱚᱰᱮ ᱱᱚᱣᱟ? ᱟᱞᱮ ᱚᱱᱟ ᱜᱮᱞᱮ ᱠᱚᱠᱚᱭ ᱠᱟᱱᱟ, ᱡᱟᱦᱟᱸᱭ ᱢᱮᱱ ᱚᱵᱷᱤᱡᱩᱠᱛᱚ ᱠᱟᱱᱟ ᱩᱱᱤ ᱮᱨᱮᱥᱴᱚᱜ ᱢᱟ᱾ ᱡᱟᱦᱟᱸᱭ ᱚᱱᱟ ᱰᱩᱸᱰᱤ ᱠᱟᱴᱟᱣ ᱨᱮᱱ ᱢᱮᱱ ᱛᱟᱵᱮᱨ ᱛᱟᱵᱮᱨ ᱛᱮ ᱡᱟᱦᱟᱸᱭ ᱫᱚᱞ ᱠᱚ ᱥᱮᱞᱮᱫ ᱟᱠᱟᱫ ᱠᱚ, ᱱᱚᱣᱟ ᱨᱮᱱ ᱡᱟᱦᱟᱸᱭ ᱢᱮᱱ ᱚᱵᱷᱤᱡᱩᱠᱛᱚ ᱠᱟᱱᱟ ᱩᱱᱤ ᱡᱟᱛᱮ ᱮᱨᱮᱥᱴ᱾ ᱵᱚᱭᱦᱟ ᱠᱚ, ᱟᱨ ᱢᱤᱫᱴᱮᱱ ᱠᱷᱚᱵᱚᱨ ᱤᱧ ᱵᱟᱰᱟᱭ ᱦᱚᱪᱚᱭᱮᱫ ᱵᱚᱱᱟ᱾ ᱚᱱᱟ ᱠᱷᱚᱵᱚᱨ ᱫᱚ ᱠᱟᱱᱟ ᱩᱲᱤᱥᱥᱟ ᱯᱚᱱᱚᱛ ᱨᱮᱱᱟᱜ᱾ ᱩᱲᱤᱥᱥᱟ ᱯᱚᱱᱚᱛ ᱨᱮᱱᱟᱜ ᱵᱤᱡᱮᱰᱤ ᱥᱚᱨᱠᱟᱨ ᱨᱮᱱ ᱥᱤᱮᱢ ᱱᱚᱵᱤᱱ ᱯᱚᱴᱱᱟᱭᱮᱠ ᱟᱜ ᱯᱩᱛᱞᱟᱹ ᱠᱚ, ᱯᱩᱥ ᱯᱩᱛᱞᱟᱹ ᱠᱚ ᱨᱟᱯᱟᱜ ᱠᱮᱫᱟ᱾ ᱵᱚᱭᱦᱟ ᱠᱚ, ᱚᱱᱟ ᱨᱟᱯᱟᱜ ᱨᱮᱱᱟᱜ ᱠᱟᱨᱚᱱ ᱫᱚ ᱠᱟᱱᱟ, ᱡᱟᱦᱟᱸ ᱫᱚ ᱞᱟᱦᱟ ᱟᱵᱚᱨᱮᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱩᱲᱤᱥᱥᱟ ᱥᱚᱨᱠᱟᱨ, ᱵᱤᱡᱮᱰᱤ ᱥᱚᱨᱠᱟᱨ, ᱱᱚᱵᱤᱱ ᱯᱚᱴᱱᱟᱭᱮᱠ ᱫᱚ ᱟᱭᱴᱮᱢ ᱠᱚ ᱮᱢᱟᱫᱮ ᱛᱟᱦᱮᱱᱚᱜᱼᱟ᱾ ᱟᱭᱴᱮᱢ ᱮᱢ ᱨᱮ ᱱᱚᱝᱠᱟ ᱵᱤᱡᱮᱰᱤ ᱥᱚᱨᱠᱟᱨ ᱥᱮ ᱱᱚᱵᱤᱱ ᱯᱚᱴᱱᱟᱭᱮᱠ ᱫᱚᱠᱚ ᱢᱮᱛᱟᱫᱮ ᱛᱟᱦᱮᱱᱚᱜᱼᱟ, ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ, ᱯᱨᱟᱠᱨᱤᱛᱤᱠ ᱯᱩᱡᱟᱹᱨᱤ ᱫᱷᱚᱨᱚᱢ ᱠᱟᱱᱟᱞᱮ᱾ ᱟᱞᱮ ᱥᱟᱱᱛᱟᱲ ᱠᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱟᱞᱮᱭᱟᱜ ᱡᱷᱟᱲᱠᱷᱚᱸᱰ ᱠᱷᱚᱱ ᱪᱮᱫ ᱞᱮᱠᱟ ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱨᱮ ᱯᱟᱥ ᱠᱟᱛᱮᱫ ᱠᱮᱱᱫᱨᱚ ᱥᱚᱨᱠᱟᱨ ᱠᱚ ᱠᱩᱞ ᱠᱟᱣᱫᱮᱭᱟ, ᱥᱮ ᱵᱟᱝᱜᱟᱞ ᱨᱮᱱᱟᱜ ᱵᱤᱫᱷᱟᱱ ᱥᱚᱵᱷᱟ ᱨᱮ ᱥᱟᱨᱱᱟ ᱫᱷᱚᱨᱚᱢ ᱯᱟᱥ ᱠᱟᱛᱮᱫ ᱠᱮᱱᱫᱨᱚ ᱥᱚᱨᱠᱟᱨ ᱴᱷᱮᱱ ᱠᱚ ᱠᱩᱞ ᱟᱠᱟᱫᱼᱟ, ᱚᱱᱠᱟ ᱜᱮ ᱵᱤᱡᱮᱰᱤ ᱥᱚᱨᱠᱟᱨ ᱱᱚᱵᱤᱱ ᱯᱚᱴᱱᱟᱭᱮᱠ ᱫᱚᱠᱚ ᱢᱮᱛᱟᱫᱮ ᱛᱟᱦᱮᱱᱟ, ᱟᱢ ᱦᱚᱸ ᱩᱲᱤᱥᱥᱟ ᱠᱷᱚᱱ ᱥᱟᱨᱱᱟ ᱫᱷᱚᱨᱚᱢ ᱯᱟᱥ ᱠᱟᱛᱮᱫ ᱠᱮᱱᱫᱨᱚ ᱥᱚᱨᱠᱟᱨ ᱠᱩᱞᱟᱭ ᱢᱮ᱾ ᱚᱱᱟ ᱠᱮᱱᱫᱨᱚ ᱥᱚᱨᱠᱟᱨ ᱵᱟᱭ ᱠᱩᱞ ᱟᱫᱮᱭᱟ, ᱛᱟᱹᱨᱤᱠᱷ ᱠᱚ ᱮᱢᱟᱫᱮ ᱛᱟᱦᱮᱱᱚᱜᱼᱟ᱾ ᱚᱱᱟ ᱛᱟᱹᱨᱤᱠᱷ ᱵᱷᱤᱛᱤᱨ ᱨᱮ ᱵᱟᱭ ᱠᱩᱞ ᱞᱮᱫᱮ ᱛᱮ ᱩᱱᱤ ᱱᱚᱵᱤᱱ ᱯᱚᱴᱱᱟᱭᱮᱠ ᱥᱚᱨᱠᱟᱨ ᱫᱚᱠᱚ ᱨᱟᱯᱟᱜ ᱠᱮᱫᱮᱭᱟ᱾ ᱟᱨ ᱨᱟᱯᱟᱜ ᱥᱟᱶ ᱥᱟᱶᱛᱮ ᱱᱚᱣᱟ ᱦᱚᱸᱠᱚ ᱢᱮᱱ ᱟᱠᱟᱫᱼᱟ, ᱵᱤᱡᱮᱰᱤ ᱥᱚᱨᱠᱟᱨ ᱱᱚᱵᱤᱱ ᱯᱚᱴᱱᱟᱭᱮᱠ ᱫᱚ ᱟᱹᱫᱤᱵᱟᱹᱥᱤ ᱵᱤᱨᱳᱫᱷᱤ ᱠᱟᱱᱟᱭ, ᱱᱩᱭ ᱫᱚ ᱠᱷᱟᱹᱞᱤ ᱥᱟᱱᱛᱟᱲ ᱟᱹᱫᱤᱵᱟᱹᱥᱤ ᱠᱚᱭ ᱮᱲᱮ ᱵᱟᱲᱟ ᱠᱚᱣᱟ, ᱮᱲᱮ ᱠᱟᱛᱮ ᱵᱷᱳᱴ ᱮ ᱠᱚᱭ ᱡᱚᱝ ᱠᱟᱱᱟ ᱟᱨ ᱥᱟᱱᱛᱟᱲ ᱟᱹᱫᱤᱵᱟᱹᱥᱤ ᱫᱚᱭ ᱜᱚᱡ ᱠᱚᱣᱟ᱾ ᱠᱷᱟᱹᱞᱤ ᱱᱩᱭ ᱫᱚ ᱯᱷᱩᱴᱵᱚᱞ, ᱥᱩᱠᱨᱤ ᱡᱤᱞ, ᱰᱟᱝᱨᱟ ᱡᱤᱞ, ᱦᱮᱸᱜᱼᱮ ᱱᱤᱭᱟᱹ ᱠᱚᱛᱮ ᱴᱟᱠᱟ ᱯᱚᱭᱥᱟ, ᱜᱟᱹᱰᱤ ᱜᱷᱚᱲᱟ, ᱦᱮᱸᱜᱼᱮ ᱱᱤᱭᱟᱹ ᱠᱚᱛᱮ ᱢᱟᱹᱞᱩᱢ ᱠᱚᱣᱟ ᱟᱨ ᱟᱠᱚᱣᱟᱜ ᱦᱚᱠ ᱟᱹᱭᱫᱟᱹᱨᱤ ᱫᱚ ᱛᱮᱦᱮᱧ ᱦᱟᱹᱵᱤᱡ ᱦᱚᱸ ᱵᱟᱭ ᱠᱟᱹᱢᱤᱭᱮᱫ ᱠᱟᱱᱟ᱾ ᱦᱚᱸᱜᱼᱚ ᱱᱚᱣᱟ ᱠᱚᱠᱚ ᱢᱮᱱ ᱠᱟᱜᱼᱟ᱾ ᱟᱨ ᱪᱮᱫ ᱠᱚ ᱟᱹᱫᱤᱵᱟᱹᱥᱤ ᱥᱮᱸᱜᱮᱞ ᱚᱵᱷᱤᱡᱟᱱᱮ ᱚᱱᱟ ᱵᱷᱤᱰᱤᱭᱳ ᱨᱮ ᱨᱚᱲ ᱦᱚᱪᱚ ᱟᱠᱟᱫ ᱥᱮ ᱵᱷᱤᱰᱤᱭᱳ ᱨᱮᱠᱚᱨᱰ ᱨᱮ ᱨᱚᱲ ᱦᱚᱪᱚ ᱟᱠᱟᱫ, ᱚᱱᱟ ᱟᱯᱮ ᱠᱟᱹᱴᱤᱡ ᱛᱷᱚᱲᱟ ᱜᱟᱱ ᱟᱸᱡᱚᱢ ᱞᱮᱯᱮ᱾ ᱥᱚᱨᱠᱟᱨ ᱢᱩᱨᱫᱟᱵᱟᱫ! ᱵᱤᱡᱮᱰᱤ ᱥᱚᱨᱠᱟᱨ ᱢᱩᱨᱫᱟᱵᱟᱫ! ᱵᱤᱡᱮᱰᱤ ᱥᱚᱨᱠᱟᱨ ᱢᱩᱨᱫᱟᱵᱟᱫ! ᱥᱟᱨᱱᱟ ᱫᱷᱚᱨᱢᱚ ᱠᱳᱰ କୁ ବିଧାନସଭା ରେ ପାରିତ କର। ସାରନା ଧର୍ମ କୋଡ୍ କୁ ବିଧାନସଭା ରେ ପାରିତ କର। ଆଦିବାସୀ ସେଙ୍ଗେଲ ଅଭିଯାନ ଜିନ୍ଦାବାଦ। ଆଦିବାସୀ ସେଙ୍ଗେଲ ଅଭିଯାନ ଜିନ୍ଦାବାଦ। ସାନ୍ତାଳୀ ଭାଷାକୁ ଓଡ଼ିଶାର ଦ୍ୱିତୀୟ ରାଜଭାଷାର ମାନ୍ୟତା ଦିଆଯାଉ, ଆମର ଦାବି। ସାନ୍ତାଳୀ ଭାଷାକୁ ଓଡ଼ିଶାର ଦ୍ୱିତୀୟ ରାଜଭାଷା ମାନ୍ୟତା ଦିଆଯାଉ, ଆମର ଦାବି। ସାନ୍ତାଳୀ ଭାଷାକୁ ଓଡ଼ିଶାର ଦ୍ୱିତୀୟ ରାଜଭାଷା ମାନ୍ୟତା ଦିଆଯାଉ, ଆମର ଦାବି। ଓଡ଼ିଶା ସରକାର ହାୟ ହାୟ। ଓଡ଼ିଶା ସରକାର ହାୟ ହାୟ। ଓଡ଼ିଶା ସରକାର होश में आओ। बीजेडी सरकार होश में आओ। ᱥᱟᱨᱱᱟ ᱫᱷᱚᱨᱚᱢ ᱠᱳᱰ देना होगा। ᱟᱫᱚ ᱛᱮᱦᱮᱧ ᱟᱞᱮ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱠᱚᱞᱮᱠᱴᱚᱨ ᱚᱯᱷᱤᱥ ᱥᱟᱢᱱᱟ ᱨᱮ ᱳᱰᱤᱥᱟ, ᱢᱟᱱᱮ ᱳᱰᱤᱥᱟ ᱨᱤᱱᱤᱡ ᱥᱚᱨᱠᱟᱨ ᱱᱚᱵᱤᱱ ᱯᱚᱴᱱᱟᱭᱮᱠᱟᱜ ᱛᱮᱦᱮᱧ ᱠᱩᱥᱯᱩᱛᱩᱞ ᱱᱚᱰᱮ ᱞᱮ ᱨᱟᱯᱟᱜ ᱠᱟᱛᱮ ᱵᱤᱨᱳᱫᱷ ᱥᱚᱨᱩᱯ ᱛᱮᱦᱮᱧ ᱩᱱᱤ ᱥᱟᱝᱠᱮᱛᱤᱠ ᱛᱮᱦᱮᱧ ᱵᱤᱨᱳᱫᱷ ᱞᱮ ᱦᱩᱭ ᱠᱮᱜᱼᱟ᱾ ᱱᱚᱣᱟ ᱨᱮᱱᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ ᱡᱮ ᱟᱹᱫᱤᱵᱟᱹᱥᱤ ᱦᱚᱸ ᱛᱮᱦᱮᱧ ᱫᱷᱚᱨᱚᱢ ᱨᱮᱱᱟᱜ ᱯᱚᱨᱤᱪᱚᱭ ᱠᱮ ᱥᱟᱛ ᱠᱚ ᱡᱤᱭᱤᱫ ᱠᱚ ᱛᱟᱦᱮᱱ ᱢᱟ ᱟᱨ ᱟᱠᱚᱣᱟᱜ ᱚᱥᱛᱤᱛᱛᱚ, ᱯᱮᱦᱪᱟᱱ, ᱦᱤᱥᱥᱮᱫᱟᱨᱤ ᱱᱩᱠᱩᱣᱟᱜ ᱥᱩᱨᱚᱠᱥᱤᱛ ᱛᱟᱦᱮᱱ ᱢᱟ ᱟᱨ ᱢᱟᱱᱚᱵᱚᱛᱟ ᱨᱮᱱᱟᱜ ᱥᱟᱛ, ᱢᱟᱱᱚᱵᱚᱛᱟ ᱨᱮᱱᱟᱜ ᱢᱤᱫᱴᱟᱝ ᱚᱫᱷᱤᱠᱟᱨ ᱧᱟᱢ ᱠᱟᱛᱮ ᱱᱩᱠᱩ ᱵᱤᱠᱟᱥ ᱨᱮᱱᱟᱜ ᱢᱟᱨᱜᱚ ᱨᱮᱠᱚ ᱛᱮᱦᱮᱧ ᱠᱚ ᱛᱟᱲᱟᱢ ᱢᱟ, ᱱᱚᱣᱟ ᱳᱰᱤᱥᱟ ᱥᱚᱨᱠᱟᱨ ᱢᱚᱴᱷᱮ ᱵᱟᱭ ᱪᱟᱦᱟᱣᱮᱜᱼᱟ᱾ ᱟᱨ ᱱᱚᱣᱟ ᱥᱯᱚᱥᱴᱚᱭᱮᱱᱟ, ᱯᱨᱚᱢᱟᱬᱤᱛ ᱮᱱᱟ ᱡᱮ ᱱᱚᱜᱼᱚᱭ ᱪᱟᱞᱟᱣᱮᱱ 9 ᱢᱟᱨᱪ 2023 ᱦᱤᱞᱳᱜ ᱥᱟᱞᱠᱷᱟᱱ ᱢᱩᱨᱢᱩᱣᱟᱜ ᱱᱮᱛᱨᱩᱛᱛᱚ ᱨᱮ ᱡᱟᱦᱟᱸ ᱛᱟᱦᱮᱸ ᱢᱟᱨᱟᱝ ᱵᱤᱥᱟᱞ ᱢᱟᱥᱟᱞ ᱡᱩᱞᱩᱥ ᱦᱩᱭ ᱞᱮᱱᱟ ᱵᱟᱨᱤᱯᱚᱫᱟ ᱪᱮᱛᱟᱱ ᱨᱮ, ᱟᱨ ᱳᱰᱤᱥᱟ ᱥᱚᱨᱠᱟᱨ ᱱᱮᱦᱚᱨ ᱛᱟᱦᱮᱸ ᱠᱟᱱᱟ ᱡᱮ ᱟᱢ ᱟᱹᱫᱤᱵᱟᱹᱥᱤ ᱠᱚ, ᱡᱟᱦᱟᱸ ᱯᱨᱚᱠᱨᱤᱛᱤ ᱯᱩᱡᱟᱹᱠ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱢᱟᱱᱚᱛ ᱦᱚᱪᱚ ᱞᱟᱹᱜᱤᱫ ᱛᱮᱦᱮᱧ ᱳᱰᱤᱥᱟ ᱵᱤᱫᱷᱟᱱ ᱥᱚᱵᱷᱟ ᱨᱮ ᱯᱟᱥ ᱠᱟᱛᱮ, ᱯᱟᱨᱤᱛ ᱠᱟᱛᱮ ᱠᱮᱱᱫᱨᱚ ᱵᱷᱮᱡᱟ ᱞᱟᱹᱜᱤᱫ ᱛᱮ ᱱᱮᱦᱚᱨ ᱞᱮᱫᱮᱭᱟ᱾ ᱢᱮᱱᱠᱷᱟᱱ ᱚᱱᱟ ᱳᱰᱤᱥᱟ ᱥᱚᱨᱠᱟᱨ ᱛᱮᱦᱮᱧ ᱵᱟᱭ ᱠᱟᱹᱢᱤ ᱞᱮᱜᱼᱟ᱾ ᱵᱟᱭ ᱠᱟᱹᱢᱤ ᱟᱠᱟᱫ ᱢᱟᱱᱮ ᱛᱮᱦᱮᱧ ᱱᱚᱵᱤᱱ ᱥᱚᱨᱠᱟᱨ ᱫᱚ ᱦᱩᱭᱩᱜ ᱠᱟᱱᱟ ᱟᱹᱫᱤᱵᱟᱹᱥᱤ ᱵᱤᱨᱳᱫᱷᱤ, ᱥᱟᱨᱱᱟ ᱫᱷᱚᱨᱚᱢ ᱠᱳᱰ ᱵᱤᱨᱳᱫᱷᱤ ᱥᱚᱨᱠᱟᱨ ᱠᱟᱱᱟᱭ᱾ ᱚᱱᱟᱛᱮ ᱱᱩᱭ ᱛᱮᱦᱮᱧ ᱟᱡ ᱮ ᱡᱟᱹᱯᱤᱫ ᱟᱠᱟᱫᱼᱟ ᱟᱨ ᱱᱩᱭ ᱚᱱᱟ ᱡᱟᱹᱯᱤᱫ ᱠᱷᱚᱱ ᱵᱮᱨᱮᱫ ᱞᱟᱹᱜᱤᱫ ᱛᱮᱦᱮᱧ ᱟᱡᱟᱜ ᱯᱩᱛᱞᱟᱹ ᱨᱟᱯᱟᱜ ᱠᱟᱛᱮ ᱞᱮ ᱡᱮᱨᱮᱫ ᱠᱮᱫᱮᱭᱟ᱾ ᱟᱨ ᱞᱮ ᱵᱮᱨᱮᱫ ᱮ ᱠᱟᱱᱟ ᱡᱮ ᱞᱚᱜᱚᱱ ᱟᱢ ᱟᱞᱮᱭᱟᱜ ᱥᱟᱨᱱᱟ ᱫᱷᱚᱨᱚᱢ ᱠᱳᱰ ᱞᱟᱹᱜᱤᱫ ᱥᱩᱯᱟᱨᱤᱥ ᱢᱮ, ᱟᱨ ᱵᱟᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱦᱤᱡᱩᱜ ᱠᱟᱱ ᱫᱤᱱ ᱨᱮ ᱢᱟᱱᱮ ᱵᱤᱨᱟᱴ ᱛᱮᱦᱮᱧ ᱟᱞᱮ ᱢᱤᱫᱴᱟᱝ ᱟᱱᱫᱳᱞᱚᱱ ᱨᱮᱱᱟᱜ ᱨᱩᱯ ᱞᱮ ᱜᱨᱚᱦᱚᱱ᱾